ᱟᱹᱰᱤ ᱠᱚᱢ ᱦᱚᱲ ᱠᱚ ᱵᱟᱲᱟᱭᱟ, ᱟᱵᱚᱭᱤᱡ ᱜᱩᱨᱩ ᱜᱚᱢᱠᱮ ᱢᱤᱫ ᱫᱤᱱ ᱦᱤᱞᱳᱜ ᱠᱚ ᱵᱟᱨᱚᱱ ᱞᱮᱫᱮ ᱛᱟᱦᱮᱱ ᱢᱮᱱᱛᱮ᱾ ᱜᱩᱨᱩ ᱜᱚᱢᱠᱮ ᱪᱮᱫ ᱮ ᱠᱷᱟᱨᱟᱯ ᱛᱮ ᱟᱵᱚ ᱱᱚᱣᱟ ᱥᱚᱢᱟᱡᱽ ᱨᱮᱱ ᱦᱚᱲ ᱜᱩᱨᱩ ᱜᱚᱢᱠᱮ ᱠᱚ ᱵᱟᱨᱚᱱ ᱞᱮᱫᱮ ᱛᱟᱦᱮᱱ? ᱢᱟᱱᱮ ᱡᱟᱦᱟᱸᱭ ᱟᱵᱚ ᱥᱚᱢᱟᱡᱽ ᱞᱟᱹᱜᱤᱫ ᱵᱷᱟᱹᱞᱟᱹᱭ ᱮ ᱨᱚᱲᱟ, ᱵᱷᱟᱹᱞᱟᱹᱭ ᱮ ᱠᱟᱹᱢᱤᱭᱟ, ᱩᱱᱤ ᱫᱚ ᱟᱵᱚ ᱥᱚᱢᱟᱡᱽ ᱠᱷᱚᱱ ᱫᱚᱵᱚ ᱟᱹᱲᱤᱥᱟᱭᱟ, ᱟᱹᱲᱤᱥᱟᱭᱟ ᱵᱚ, ᱦᱤᱨᱠᱟᱹ ᱟᱭᱟ ᱵᱚ᱾ ᱱᱚᱣᱟ ᱥᱚᱢᱟᱡᱽ ᱨᱮᱱ ᱜᱮ, ᱱᱚᱣᱟ ᱫᱷᱚᱨᱚᱢ ᱨᱮᱱ ᱜᱮ, ᱱᱩᱠᱩ ᱢᱟᱹᱡᱷᱤ ᱯᱟᱨᱜᱟᱱᱟ, ᱱᱚᱣᱟ ᱥᱤᱥᱴᱮᱢ ᱜᱮ ᱱᱩᱠᱩ ᱜᱩᱨᱩ ᱜᱚᱢᱠᱮ ᱵᱟᱨᱚᱱ ᱞᱮᱫᱮ ᱛᱟᱦᱮᱱ᱾ ᱱᱚᱣᱟ ᱠᱟᱛᱷᱟ ᱛᱤᱱᱟᱹᱜ ᱦᱚᱲ ᱠᱚ ᱵᱟᱲᱟᱭᱟ? ᱦᱩᱭ ᱫᱟᱲᱮᱭᱟᱜᱼᱟ ᱱᱚᱣᱟ ᱠᱷᱚᱱ ᱢᱟᱲᱟᱝ ᱦᱚᱸ ᱛᱤᱞᱠᱟᱹ ᱵᱟᱵᱟ, ᱥᱤᱫᱩ ᱠᱟᱹᱱᱦᱩ ᱛᱟᱠᱚ ᱦᱚᱸᱠᱚ ᱵᱟᱨᱚᱱ ᱞᱮᱫ ᱠᱚᱪᱚ᱾ ᱪᱮᱠᱟᱛᱮ ᱠᱷᱟᱨᱟᱯ ᱠᱟᱛᱷᱟ ᱫᱚ ᱩᱠᱩ ᱤᱫᱤᱜᱼᱟ? ᱜᱩᱨᱩ ᱜᱚᱢᱠᱮ ᱞᱮᱠᱟ ᱱᱚᱝᱠᱟ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ᱾ ᱦᱩᱭ ᱫᱟᱲᱮᱭᱟᱜᱼᱟ, ᱩᱱᱟᱹᱜ ᱢᱟᱨᱮ ᱠᱟᱛᱷᱟ ᱚᱠᱚᱭ ᱧᱮᱞ ᱟᱠᱟᱫᱼᱟ? ᱜᱩᱨᱩ ᱜᱚᱢᱠᱮ ᱛᱟᱭᱚᱢ ᱥᱟᱞᱠᱷᱟᱱ ᱢᱩᱨᱢᱩ ᱦᱮᱡ ᱮᱱᱟ, 40 ᱵᱚᱪᱷᱚᱨ, 42 ᱵᱚᱪᱷᱚᱨ ᱦᱩᱭᱱᱟ ᱟᱵᱚ ᱥᱚᱢᱟᱡᱽ ᱥᱩᱫᱷᱟᱹᱨ ᱞᱟᱹᱜᱤᱫ ᱪᱷᱩᱴᱟᱹᱣ ᱟᱠᱟᱱᱟ ᱠᱩᱨᱩᱢᱩᱴᱩ᱾ ᱥᱚᱢᱟᱡᱽ ᱥᱩᱫᱷᱟᱹᱨ ᱞᱟᱹᱜᱤᱫ ᱟᱵᱚ 42 ᱵᱚᱪᱷᱚᱨ ᱪᱷᱩᱴᱟᱹᱣ ᱟᱠᱟᱱᱟ᱾ ᱱᱩᱭ 60-70 ᱴᱤ ᱟᱹᱛᱩ ᱛᱮᱠᱚ ᱵᱟᱨᱚᱱ ᱟᱠᱟᱫᱮᱭᱟ᱾ ᱢᱟᱱᱮ ᱟᱵᱚ ᱥᱚᱢᱟᱡᱽ ᱨᱮ ᱡᱟᱦᱟᱸᱭ ᱟᱵᱚ ᱥᱚᱢᱟᱡᱽ ᱥᱩᱫᱷᱟᱹᱨ ᱞᱟᱹᱜᱤᱫ, ᱥᱚᱢᱟᱡᱽ ᱞᱟᱦᱟ ᱞᱟᱹᱜᱤᱫ, ᱥᱚᱢᱟᱡᱽ ᱢᱟᱲᱟᱝ ᱥᱮᱫ ᱤᱫᱤ ᱞᱟᱹᱜᱤᱫ ᱦᱤᱡᱩᱜᱼᱟ, ᱩᱱᱤ ᱦᱚᱲ ᱫᱚ ᱱᱚᱣᱟ ᱥᱚᱢᱟᱡᱽ ᱠᱷᱚᱱ ᱫᱚᱠᱚ ᱵᱟᱨᱚᱱᱮᱭᱟ᱾ ᱠᱷᱮᱨᱣᱟᱲ ᱠᱚ ᱟᱹᱰᱤ ᱜᱟᱱ ᱦᱚᱲ ᱠᱚ ᱥᱟᱯᱳᱨᱴ ᱠᱮᱫ ᱠᱚᱣᱟ, ᱮᱢᱮᱞᱮ, ᱮᱢᱯᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ, ᱨᱳᱥᱴᱟᱨ ᱠᱚ ᱥᱟᱯᱳᱨᱴ ᱠᱮᱫ ᱠᱚᱣᱟ, ᱮᱱᱴᱟᱨᱴᱮᱱᱢᱮᱱᱴ, ᱵᱞᱚᱜ ᱪᱮᱱᱮᱞ, ᱥᱮᱨᱮᱧ ᱪᱮᱱᱮᱞ, ᱯᱷᱤᱞᱢ ᱪᱮᱱᱮᱞ, ᱠᱚᱢᱮᱰᱤ ᱪᱮᱱᱮᱞ, ᱟᱹᱰᱤ ᱞᱮᱠᱟᱱᱟᱜ ᱵᱚ ᱥᱟᱯᱳᱨᱴ ᱠᱮᱫ ᱠᱚᱣᱟ᱾ ᱥᱚᱢᱟᱡᱽ ᱥᱩᱥᱟᱹᱨᱤᱭᱟᱹ, ᱫᱤᱥᱚᱢ ᱥᱩᱥᱟᱹᱨᱤᱭᱟᱹ, ᱟᱹᱰᱤ ᱞᱮᱠᱟᱱ ᱠᱚ ᱥᱟᱯᱳᱨᱴ ᱠᱮᱫ ᱠᱚᱣᱟ᱾ ᱢᱤᱫ ᱫᱷᱟᱣ ᱤᱧ ᱥᱟᱯᱳᱨᱴ ᱠᱟᱛᱮ ᱵᱤᱰᱟᱹᱣᱤᱧ ᱢᱟ, ᱵᱤᱰᱟᱹᱣᱤᱧ ᱢᱟ ᱥᱟᱯᱳᱨᱴ ᱠᱟᱛᱮ᱾ ᱡᱩᱫᱤ ᱵᱟᱹᱧ ᱫᱮᱠᱷᱟᱣ ᱫᱟᱲᱮᱭᱟᱜᱼᱟ, ᱤᱧ ᱥᱟᱯᱳᱨᱴ ᱟᱲᱟᱜ ᱜᱤᱰᱤ ᱠᱟᱜ ᱢᱟ᱾ ᱡᱩᱫᱤ ᱵᱟᱹᱧ ᱠᱚᱨᱟᱣ ᱫᱟᱲᱮᱭᱟᱜᱼᱟ, ᱟᱲᱟᱜ ᱜᱤᱰᱤ ᱠᱟᱜ ᱢᱟ᱾ ᱟᱫᱚ ᱠᱟᱛᱷᱟ ᱦᱩᱭᱩᱜ ᱠᱟᱱᱟ, ᱥᱟᱹᱨᱤ ᱠᱟᱛᱷᱟ ᱥᱟᱯᱳᱨᱴ ᱟᱹᱰᱤ ᱢᱩᱥᱠᱤᱞᱟ᱾ ᱥᱟᱹᱨᱤ ᱠᱟᱛᱷᱟ ᱥᱟᱯᱳᱨᱴ ᱟᱹᱰᱤ ᱢᱩᱥᱠᱤᱞᱟ᱾ ᱯᱚᱥᱟᱜᱚᱜᱼᱟ᱾ ᱥᱟᱹᱨᱤ ᱠᱟᱛᱷᱟ ᱥᱟᱯᱳᱨᱴ ᱟᱹᱰᱤ ᱢᱩᱥᱠᱤᱞᱟ, ᱯᱚᱥᱟᱜᱚᱜᱼᱟ᱾ ᱯᱚᱥᱟᱜ ᱞᱮᱱᱠᱷᱟᱱ ᱪᱮᱫ ᱛᱮᱢ ᱞᱟᱴᱷᱟᱭᱟ? ᱥᱤᱞᱟᱹᱭᱟᱢ ᱪᱮᱢ ᱪᱤᱠᱟᱹᱭᱟ? ᱟᱹᱰᱤ ᱢᱩᱥᱠᱤᱞᱚᱜᱼᱟ᱾ ᱥᱟᱹᱨᱤ ᱠᱟᱛᱷᱟ ᱨᱚᱲ ᱦᱚᱸ ᱵᱟᱵᱚ ᱫᱟᱲᱮᱭᱟᱜᱼᱟ, ᱥᱟᱹᱨᱤ ᱠᱟᱛᱷᱟ ᱥᱟᱯᱳᱨᱴ ᱦᱚᱸ ᱵᱟᱵᱚ ᱫᱟᱲᱮᱭᱟᱜᱼᱟ, ᱥᱟᱹᱨᱤ ᱠᱟᱛᱷᱟ ᱥᱮᱭᱟᱨ ᱦᱚᱸ ᱵᱟᱵᱚ ᱫᱟᱲᱮᱭᱟᱜᱼᱟ, ᱥᱟᱹᱨᱤ ᱠᱟᱛᱷᱟ ᱪᱟᱨᱪᱟ ᱦᱚᱸ ᱵᱟᱵᱚ ᱫᱟᱲᱮᱭᱟᱜᱼᱟ᱾ ᱥᱟᱹᱨᱤ ᱠᱟᱛᱷᱟ ᱡᱩᱫᱤ ᱵᱟᱵᱚ ᱥᱟᱯᱳᱨᱴᱟ, ᱵᱟᱵᱚ ᱨᱚᱲᱟ, ᱮᱱᱠᱷᱟᱱ ᱫᱷᱚᱨᱚᱢ ᱨᱮᱫᱚ ᱪᱮᱫ ᱢᱮᱱᱟᱜᱼᱟ? ᱫᱷᱚᱨᱚᱢ ᱨᱮᱫᱚ ᱪᱮᱫ ᱢᱮᱱᱟᱜᱼᱟ? ᱥᱟᱹᱨᱤ ᱠᱟᱛᱷᱟ ᱨᱚᱲ ᱥᱟᱯᱳᱨᱴ, ᱥᱟᱹᱨᱤ ᱠᱟᱛᱷᱟ ᱡᱩᱫᱤ ᱫᱷᱚᱨᱚᱢ ᱨᱮᱜᱮ ᱵᱟᱹᱱᱩᱜᱼᱟ, ᱮᱱᱠᱷᱟᱱ ᱥᱟᱹᱨᱤ ᱠᱟᱛᱷᱟ ᱪᱮᱫ ᱞᱮᱠᱟ ᱨᱮᱯᱮ ᱥᱟᱯᱳᱨᱴᱟ? ᱢᱟᱱᱮ ᱟᱵᱚᱣᱟᱜ ᱫᱷᱚᱨᱚᱢ ᱫᱚ ᱵᱮᱠᱟᱨ ᱜᱮᱭᱟ᱾ ᱥᱚᱢᱟᱡᱽ ᱨᱮᱦᱚᱸ ᱥᱟᱹᱨᱤ ᱠᱟᱛᱷᱟ ᱵᱟᱹᱱᱩᱜᱼᱟ, ᱪᱮ ᱫᱷᱚᱨᱚᱢ ᱨᱮᱦᱚᱸ ᱥᱟᱹᱨᱤ ᱠᱟᱛᱷᱟ ᱜᱮ ᱵᱟᱹᱱᱩᱜᱼᱟ᱾ ᱚᱱᱟᱛᱮ ᱥᱟᱹᱨᱤ ᱠᱟᱛᱷᱟ ᱨᱚᱲ, ᱥᱟᱹᱨᱤ ᱠᱟᱛᱷᱟ ᱥᱟᱯᱳᱨᱴ, ᱥᱟᱹᱨᱤ ᱠᱟᱛᱷᱟ ᱪᱟᱨᱪᱟ, ᱥᱟᱹᱨᱤ ᱠᱟᱛᱷᱟ ᱥᱮᱭᱟᱨ ᱵᱟᱯᱮ ᱫᱟᱲᱮᱭᱟᱜ ᱠᱟᱱᱟ᱾ ᱥᱟᱹᱨᱤ ᱠᱟᱛᱷᱟ ᱜᱮ ᱵᱟᱹᱱᱩᱜ ᱟᱹᱱᱤᱡ᱾ ᱠᱷᱮᱨᱣᱟᱲ ᱠᱚ ᱵᱩᱡᱷᱟᱹᱜ ᱯᱮ, ᱤᱧ ᱡᱟᱦᱟᱸ ᱛᱤᱥ ᱛᱤᱱ ᱵᱷᱳᱨ ᱵᱟᱯᱮ ᱥᱟᱯᱳᱨᱴ ᱤᱧᱟ, ᱟᱵᱚ ᱥᱚᱢᱟᱡᱽ ᱫᱚ ᱵᱟᱭ ᱥᱩᱫᱷᱟᱹᱨᱚᱜᱼᱟ᱾ ᱡᱩᱫᱤ ᱥᱩᱫᱷᱟᱹᱨᱚᱜᱼᱟ, ᱚᱱᱟ ᱢᱟ ᱟᱹᱰᱤ ᱱᱟᱯᱟᱭ ᱠᱟᱛᱷᱟ ᱠᱟᱱᱟ, ᱤᱧ ᱢᱮ ᱥᱩᱫᱷᱟᱹᱨᱚᱜ ᱢᱟ, ᱟᱹᱰᱤ ᱞᱚᱜᱚᱱ ᱥᱩᱫᱷᱟᱹᱨᱚᱜ ᱢᱟ, ᱟᱵᱚᱨᱮᱱ ᱦᱚᱲ ᱠᱚ ᱪᱮᱸᱜᱷᱟᱜ ᱢᱟᱠᱚ, ᱪᱮᱛᱱᱟᱜ ᱢᱟᱠᱚ, ᱞᱟᱦᱟ ᱥᱮᱫ ᱵᱚ ᱞᱟᱦᱟᱜ ᱢᱟ᱾ ᱛᱚ ᱟᱹᱰᱤᱜᱟᱱ ᱠᱚ ᱦᱮᱡ ᱮᱱᱟ ᱟᱵᱚ ᱥᱚᱢᱟᱡᱽ ᱥᱩᱫᱷᱟᱹᱨ, ᱟᱹᱰᱤᱜᱟᱱ ᱱᱚᱝᱠᱟᱱ ᱵᱤᱨ ᱵᱟᱱᱴᱟ ᱠᱚ ᱦᱮᱡ ᱮᱱᱟ ᱥᱚᱢᱟᱡᱽ ᱥᱩᱫᱷᱟᱹᱨ ᱵᱟᱠᱷᱨᱟ, ᱟᱵᱚ ᱠᱷᱮᱨᱣᱟᱲ ᱠᱚ ᱞᱟᱦᱟ ᱥᱮᱫ ᱤᱫᱤ ᱵᱟᱠᱷᱨᱟ, ᱱᱤᱛ ᱦᱚᱸ ᱵᱟᱠᱚ ᱫᱟᱲᱮ ᱟᱠᱟᱫ ᱵᱚᱱᱟ᱾ ᱟᱨ ᱡᱟᱦᱟᱸᱭ ᱠᱷᱮᱨᱣᱟᱲ ᱦᱮᱡ ᱮᱱᱟ ᱟᱵᱚ ᱥᱚᱢᱟᱡᱽ ᱥᱩᱫᱷᱟᱹᱨ ᱞᱟᱹᱜᱤᱫ, ᱥᱚᱢᱟᱡᱽ ᱞᱟᱦᱟᱜ ᱞᱟᱹᱜᱤᱫ, ᱩᱱᱤ ᱦᱚᱲ ᱟᱵᱚ ᱥᱚᱢᱟᱡᱽ ᱨᱮᱱ ᱠᱷᱮᱨᱣᱟᱲ ᱠᱚ ᱥᱟᱨᱟ ᱜᱷᱟᱱᱮ ᱠᱚ ᱟᱹᱲᱤᱥ ᱟᱫᱮᱭᱟ, ᱦᱤᱨᱠᱟᱹ ᱟᱫᱮᱭᱟ ᱠᱚ᱾ ᱱᱚᱰᱮ ᱠᱷᱚᱱ ᱵᱚ ᱯᱨᱚᱢᱟᱬᱟ, ᱟᱵᱚᱭᱤᱡ ᱜᱩᱨᱩ ᱜᱚᱢᱠᱮ, ᱜᱩᱨᱩ ᱜᱚᱢᱠᱮ ᱟᱵᱚ ᱠᱷᱮᱨᱣᱟᱲ ᱠᱚ ᱞᱟᱹᱜᱤᱫ ᱵᱮᱥ ᱦᱚᱲ ᱛᱟᱦᱮᱸ ᱠᱟᱱᱟ ᱪᱮ ᱠᱷᱟᱨᱟᱯ ᱦᱚᱲ ᱛᱟᱦᱮᱸ ᱠᱟᱱᱟ? ᱪᱮᱫ ᱵᱤᱪᱟᱹᱨ ᱛᱮ ᱠᱷᱟᱨᱟᱯ ᱛᱟᱦᱮᱸ ᱠᱟᱱ ᱛᱮ ᱩᱱᱤ ᱨᱮᱱ ᱟᱵᱚ ᱱᱚᱣᱟ ᱥᱚᱢᱟᱡᱽ ᱨᱮᱱ ᱦᱚᱲ ᱜᱩᱨᱩ ᱜᱚᱢᱠᱮ ᱢᱤᱫ ᱫᱤᱱ ᱦᱤᱞᱳᱜ ᱠᱚ ᱵᱟᱨᱚᱱ ᱞᱮᱫᱮ ᱛᱟᱦᱮᱸᱫ? ᱫᱤᱱ ᱯᱟᱨᱚᱢ ᱫᱤᱱ ᱯᱚᱞᱚᱢᱚᱜᱼᱟ, ᱢᱟᱨᱮ ᱠᱟᱛᱷᱟ ᱩᱠᱩ ᱤᱫᱤᱜᱼᱟ᱾ ᱠᱷᱟᱨᱟᱯᱟᱜ ᱫᱚ ᱟᱹᱰᱤ ᱠᱚᱢ ᱦᱚᱲ ᱠᱚ ᱵᱟᱲᱟᱭᱟ, ᱟᱵᱚᱭᱤᱡ ᱜᱩᱨᱩ ᱜᱚᱢᱠᱮ ᱢᱤᱫ ᱫᱤᱱ ᱦᱤᱞᱳᱜ ᱠᱚ ᱵᱟᱨᱚᱱ ᱞᱮᱫᱮ ᱛᱟᱦᱮᱸᱫ ᱢᱮᱱᱛᱮ᱾ ᱜᱩᱨᱩ ᱜᱚᱢᱠᱮ ᱪᱮᱫ ᱮ ᱠᱷᱟᱨᱟᱯ ᱛᱮ ᱟᱵᱚ ᱱᱚᱣᱟ ᱥᱚᱢᱟᱡᱽ ᱨᱮᱱ ᱦᱚᱲ ᱜᱩᱨᱩ ᱜᱚᱢᱠᱮ ᱠᱚ ᱵᱟᱨᱚᱱ ᱞᱮᱫᱮ ᱛᱟᱦᱮᱸᱫ? ᱢᱟᱱᱮ ᱡᱟᱦᱟᱸᱭ ᱟᱵᱚ ᱥᱚᱢᱟᱡᱽ ᱞᱟᱹᱜᱤᱫ ᱵᱷᱟᱹᱞᱟᱹᱭ ᱮ ᱨᱚᱲᱟ, ᱵᱷᱟᱹᱞᱟᱹᱭ ᱮ ᱠᱟᱹᱢᱤᱭᱟ, ᱩᱱᱤ ᱫᱚ ᱟᱵᱚ ᱥᱚᱢᱟᱡᱽ ᱠᱷᱚᱱ ᱛᱚᱵᱩ ᱟᱹᱲᱤᱥᱟᱭᱟ, ᱟᱹᱲᱤᱥᱟᱭᱟ ᱵᱚ, ᱦᱤᱨᱠᱟᱹ ᱟᱭᱟ ᱵᱚ᱾ ᱱᱚᱣᱟ ᱥᱚᱢᱟᱡᱽ ᱨᱮᱱ ᱜᱮ, ᱱᱚᱣᱟ ᱫᱷᱚᱨᱚᱢ ᱨᱮᱱ ᱜᱮ, ᱱᱩᱠᱩ ᱢᱟᱹᱡᱷᱤ ᱯᱟᱨᱜᱟᱱᱟ, ᱱᱚᱣᱟ ᱥᱤᱥᱴᱮᱢ ᱜᱮ ᱱᱩᱠᱩ ᱜᱩᱨᱩ ᱜᱚᱢᱠᱮ ᱵᱟᱨᱚᱱ ᱞᱮᱱ ᱛᱟᱦᱮᱸᱫ᱾ ᱱᱚᱣᱟ ᱠᱟᱛᱷᱟ ᱛᱤᱱᱟᱹᱜ ᱦᱚᱲ ᱠᱚ ᱵᱟᱲᱟᱭᱟ? ᱦᱩᱭ ᱫᱟᱲᱮᱭᱟᱜᱼᱟ ᱱᱚᱣᱟ ᱠᱷᱚᱱ ᱢᱟᱲᱟᱝ ᱦᱚᱸ ᱛᱤᱞᱠᱟᱹ ᱵᱟᱵᱟ, ᱥᱤᱫᱚ ᱠᱟᱹᱱᱦᱩ ᱛᱟᱠᱚ ᱦᱚᱸᱠᱚ ᱵᱟᱨᱚᱱ ᱞᱮᱫ ᱠᱚ ᱪᱚᱝ᱾ ᱪᱤᱠᱟᱹᱛᱮ ᱠᱷᱟᱨᱟᱯ ᱠᱟᱛᱷᱟ ᱫᱚ ᱩᱠᱩ ᱤᱫᱤᱜᱼᱟ? ᱜᱩᱨᱩ ᱜᱚᱢᱠᱮ ᱞᱮᱠᱟ ᱱᱚᱝᱠᱟ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ᱾ ᱦᱩᱭ ᱫᱟᱲᱮᱭᱟᱜᱼᱟ, ᱩᱱᱟᱹᱜ ᱢᱟᱨᱮ ᱠᱟᱛᱷᱟ ᱚᱠᱚᱭ ᱧᱮᱞ ᱟᱠᱟᱫᱼᱟ? ᱜᱩᱨᱩ ᱜᱚᱢᱠᱮ ᱛᱟᱭᱚᱢ ᱥᱟᱞᱠᱷᱟᱱ ᱢᱩᱨᱢᱩ ᱦᱮᱡ ᱮᱱᱟ, 40 ᱵᱚᱪᱷᱚᱨ, 42 ᱵᱚᱪᱷᱚᱨ ᱦᱩᱭᱱᱟ, ᱟᱵᱚ ᱥᱚᱢᱟᱡᱽ ᱥᱩᱫᱷᱟᱹᱨ ᱞᱟᱹᱜᱤᱫ ᱪᱷᱩᱴᱟᱹᱣ ᱟᱠᱟᱱᱟ ᱠᱩᱨᱩᱢᱩᱴᱩ᱾ ᱥᱚᱢᱟᱡᱽ ᱥᱩᱫᱷᱟᱹᱨ ᱞᱟᱹᱜᱤᱫ ᱟᱵᱚ 42 ᱵᱚᱪᱷᱚᱨ ᱪᱷᱩᱴᱟᱹᱣ ᱟᱠᱟᱱᱟ᱾ ᱱᱩᱭ 60-70 ᱴᱤ ᱟᱹᱛᱩ ᱛᱮᱠᱚ ᱵᱟᱨᱚᱱ ᱟᱠᱟᱫᱮᱭᱟ᱾ ᱢᱟᱱᱮ ᱟᱵᱚ ᱥᱚᱢᱟᱡᱽ ᱨᱮ ᱡᱟᱦᱟᱸᱭ ᱟᱵᱚ ᱥᱚᱢᱟᱡᱽ ᱥᱩᱫᱷᱟᱹᱨ ᱞᱟᱹᱜᱤᱫ, ᱥᱚᱢᱟᱡᱽ ᱞᱟᱦᱟ ᱞᱟᱹᱜᱤᱫ, ᱥᱚᱢᱟᱡᱽ ᱢᱟᱲᱟᱝ ᱥᱮᱫ ᱤᱫᱤ ᱞᱟᱹᱜᱤᱫ ᱦᱤᱡᱩᱜᱼᱟ, ᱩᱱᱤ ᱦᱚᱲ ᱫᱚ ᱱᱚᱣᱟ ᱥᱚᱢᱟᱡᱽ ᱠᱷᱚᱱ ᱫᱚᱠᱚ ᱵᱟᱨᱚᱱᱮᱭᱟ᱾ ᱚᱱᱟᱛᱮ ᱟᱵᱚ ᱥᱚᱢᱟᱡᱽ ᱫᱚ ᱩᱱᱟᱹᱜ ᱞᱟᱛᱟᱨ ᱨᱮ ᱢᱮᱱᱟᱜᱼᱟ ᱱᱤᱛ ᱫᱷᱟᱹᱵᱤᱡ᱾ ᱟᱵᱚ ᱥᱚᱢᱟᱡᱽ ᱫᱚ ᱪᱮᱫ ᱮ ᱪᱮᱫ ᱵᱚᱱᱟ? ᱵᱩᱡᱷᱟᱹᱣ ᱢᱟ ᱠᱷᱮᱨᱣᱟᱲ, ᱟᱵᱚ ᱥᱚᱢᱟᱡᱽ ᱫᱚ ᱪᱮᱫ ᱮ ᱪᱮᱫ ᱵᱚᱱᱟ? ᱟᱵᱚ ᱥᱚᱢᱟᱡᱽ ᱫᱚ ᱪᱮᱫ ᱵᱚᱱᱟ? ᱚᱠᱟ ᱞᱮᱠᱟ ᱵᱚ ᱛᱟᱦᱮᱱᱟ, ᱚᱠᱟ ᱞᱮᱠᱟ ᱵᱚ ᱛᱟᱦᱮᱸ ᱠᱟᱱᱟ, ᱚᱱᱠᱟ ᱵᱚ ᱛᱟᱦᱮᱱᱟ᱾ ᱟᱵᱚᱣᱟᱜ ᱥᱚᱢᱟᱡᱽ ᱫᱚ ᱚᱱᱟ ᱜᱮ ᱯᱟᱲᱦᱟᱣᱮᱫ ᱵᱚᱱᱟᱭ᱾ ᱚᱠᱟ ᱞᱮᱠᱟ ᱵᱚ ᱛᱟᱦᱮᱱᱟ ᱟᱵᱚ ᱫᱚ, ᱚᱱᱟᱭ ᱯᱟᱲᱦᱟᱣᱮᱫ ᱵᱚᱱᱟ᱾ ᱚᱠᱟ ᱞᱮᱠᱟ ᱵᱚ ᱛᱟᱦᱮᱸ ᱠᱟᱱᱟ, ᱚᱱᱠᱟ ᱵᱚ ᱛᱟᱦᱮᱱᱟ, ᱚᱱᱟᱭ ᱯᱟᱲᱦᱟᱣᱮᱫ ᱵᱚᱱᱟ᱾ ᱚᱠᱟ ᱞᱮᱠᱟ ᱵᱚ ᱞᱟᱦᱟᱜᱼᱟ, ᱚᱱᱟ ᱫᱚ ᱵᱟᱵᱚ ᱪᱮᱫᱮᱫ ᱠᱚᱣᱟ᱾ ᱚᱠᱟ ᱞᱮᱠᱟ ᱵᱚ ᱞᱟᱦᱟᱜᱼᱟ, ᱚᱠᱟ ᱞᱮᱠᱟ ᱵᱚ ᱞᱟᱦᱟ ᱠᱚᱣᱟ ᱟᱵᱚᱨᱮᱱ ᱦᱤᱡᱩᱜ ᱠᱟᱱ ᱯᱤᱲᱦᱤ, ᱥᱤᱠᱠᱷᱤᱛᱚᱜ ᱟᱠᱚ, ᱜᱮᱭᱟᱱᱚᱜᱼᱟ ᱠᱚ, ᱵᱩᱫᱽᱫᱷᱤᱢᱟᱱᱚᱜᱼᱟ ᱠᱚ, ᱱᱚᱣᱟ ᱫᱚ ᱵᱟᱝᱜᱮ᱾ ᱚᱠᱟ ᱞᱮᱠᱟ ᱵᱚ ᱛᱟᱦᱮᱸ ᱠᱟᱱᱟ, ᱚᱱᱠᱟ ᱵᱚ ᱛᱟᱦᱮᱱᱟ᱾ ᱱᱚᱜᱼᱚ ᱱᱚᱣᱟ ᱜᱮ ᱟᱵᱚ ᱥᱚᱢᱟᱡᱽ ᱫᱚ, ᱱᱚᱜᱼᱚ ᱱᱚᱣᱟ ᱜᱮ ᱟᱵᱚ ᱫᱷᱚᱨᱚᱢ ᱫᱚ᱾ ᱟᱵᱚ ᱫᱷᱚᱨᱚᱢ ᱫᱚ ᱦᱩᱭᱩᱜ ᱠᱟᱱᱟ ᱟᱵᱚ ᱫᱚ ᱥᱮᱫᱟᱭ ᱞᱮᱠᱟ᱾ ᱟᱵᱚ ᱫᱷᱚᱨᱚᱢ ᱨᱮ ᱥᱟᱹᱨᱤ ᱠᱟᱛᱷᱟ ᱵᱟᱵᱚ ᱥᱟᱯᱳᱨᱴᱟ, ᱟᱵᱚ ᱥᱚᱢᱟᱡᱽ ᱨᱮ ᱥᱟᱹᱨᱤ ᱠᱟᱛᱷᱟ ᱵᱟᱵᱚ ᱪᱚᱨᱪᱟᱭᱟ᱾ ᱡᱟᱦᱟᱸᱭ ᱨᱚᱲᱟᱭ ᱥᱟᱹᱨᱤ ᱠᱟᱛᱷᱟ ᱩᱱᱤ ᱵᱚ ᱟᱹᱲᱤᱥᱟᱭᱟ, ᱡᱟᱦᱟᱸᱭ ᱞᱟᱹᱭᱟᱭ ᱵᱮᱥ ᱠᱟᱛᱷᱟ ᱩᱱᱤ ᱵᱚ ᱨᱟᱹᱜᱤᱭᱟᱭᱟ᱾ ᱮᱱᱠᱷᱟᱱ ᱟᱵᱚ ᱞᱟᱦᱟᱜ ᱟᱵᱚ ᱚᱠᱟ ᱞᱮᱠᱟᱨᱮ? ᱩᱱᱟᱹᱜ ᱰᱷᱮᱨ ᱥᱚᱝᱜᱚᱴᱷᱚᱱ ᱢᱮᱱᱟᱜᱼᱟ, ᱩᱠᱩᱨᱤᱡ ᱛᱤᱱᱟᱹᱜ ᱛᱟᱠᱚ ᱞᱟᱦᱟᱭᱮᱱᱟ ᱥᱚᱝᱜᱚᱴᱷᱚᱱ? ᱟᱵᱚ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱟᱹᱰᱤᱜᱟᱱ ᱥᱚᱝᱜᱚᱴᱷᱚᱱ ᱢᱮᱱᱟᱜᱼᱟ᱾ ᱩᱠᱩᱨᱤᱡ ᱚᱠᱟ ᱥᱚᱝᱜᱚᱴᱷᱚᱱ ᱫᱚ ᱟᱵᱚᱣᱟᱜ ᱥᱚᱢᱟᱡᱽ ᱥᱟᱠᱥᱮᱥᱯᱷᱩᱞ ᱞᱮᱠᱟ ᱵᱩᱡᱷᱟᱹᱜ ᱠᱟᱱᱟ, ᱥᱚᱢᱟᱡᱽ ᱞᱟᱦᱟ ᱥᱮᱫ ᱤᱫᱤ ᱫᱟᱲᱮᱭᱟᱜ ᱞᱮᱠᱟ ᱵᱩᱡᱷᱟᱹᱜ ᱠᱟᱱᱟ?